ᱱᱚᱣᱟ ᱫᱷᱟᱨᱱᱟ ᱯᱨᱚᱫᱚᱨᱥᱚᱱ ᱨᱤᱧ ᱧᱮᱞ ᱠᱮᱫᱟ ᱠᱤ ᱟᱵᱚᱨᱮᱱ ᱡᱤᱛᱱᱟ ᱟᱹᱫᱤᱵᱟᱹᱥᱤ ᱥᱟᱱᱛᱟᱲ ᱢᱮᱱᱟᱜ ᱠᱚᱣᱟ, ᱟᱹᱰᱤ ᱠᱚ ᱡᱟᱜᱽᱨᱩᱠ ᱮᱱᱟ᱾ ᱩᱱᱠᱩ ᱠᱚ ᱵᱟᱰᱟᱭ ᱠᱮᱫᱟ ᱠᱤ ᱟᱞᱮᱭᱟᱜ ᱦᱚᱠ ᱚᱫᱷᱤᱠᱟᱨ ᱪᱮᱫ ᱠᱟᱱᱟ᱾ ᱯᱮᱦᱞᱮ ᱛᱚ ᱵᱟᱠᱚ ᱵᱟᱲᱟᱭᱮᱫ ᱛᱟᱦᱮᱱᱟ, ᱧᱩ ᱵᱩᱞ ᱠᱟᱛᱮ ᱠᱚ ᱛᱟᱦᱮᱱ ᱠᱟᱱ ᱛᱟᱦᱮᱱᱟ, ᱡᱟᱢᱤᱱ ᱠᱚ ᱨᱮᱡ ᱵᱚᱱ ᱭᱟ ᱢᱤᱫ ᱵᱚᱛᱚᱞ ᱢᱤᱫ ᱯᱟᱴ ᱛᱮᱠᱚ ᱟᱹᱠᱷᱨᱤᱧ ᱠᱟᱜ ᱠᱟᱱ ᱛᱟᱦᱮᱱᱟ, ᱞᱮᱠᱤᱱ ᱱᱚᱝᱠᱟ ᱫᱚ ᱵᱟᱝ᱾ ᱱᱤᱛᱚᱜ ᱫᱚ ᱡᱚ ᱵᱷᱤ ᱡᱚᱝᱜᱚᱞ ᱡᱟᱢᱤᱱ ᱢᱮᱱᱟᱜᱼᱟ, ᱠᱟᱹᱱᱩᱱ ᱠᱮ ᱛᱟᱦᱟᱛ ᱱᱩᱠᱩ ᱯᱟᱴᱴᱟ ᱠᱚ ᱠᱷᱚᱡᱚᱜ ᱠᱟᱱᱟ᱾ ᱯᱟᱴᱴᱟ ᱨᱮᱱᱟᱜ ᱰᱤᱢᱟᱱᱰ ᱢᱮᱱᱟᱜᱼᱟ ᱠᱤ ᱟᱞᱮ ᱯᱟᱴᱴᱟ ᱪᱟᱦᱤᱭᱮ, ᱟᱨ ᱯᱟᱴᱴᱟ ᱨᱮ ᱡᱤᱛᱱᱟ ᱢᱮᱱᱟᱜᱼᱟ ᱯᱨᱟᱣᱫᱷᱟᱱ, ᱡᱮᱭᱥᱮ ᱫᱷᱟᱨᱟ 3(1) ᱠᱟ ᱢᱮᱱᱟᱜᱼᱟ, ᱫᱷᱟᱨᱟ 3(1) ᱠᱷᱟ, ᱜᱟ, ᱪᱷᱟ, ᱟᱨ ᱥᱚᱵᱥᱮ ᱤᱢᱯᱚᱨᱴᱮᱱᱴ ᱢᱮᱱᱟᱜᱼᱟ ᱫᱷᱟᱨᱟ 3(1) ᱡᱷᱟ᱾ ᱡᱚ ᱚᱱᱟ ᱯᱟᱴᱴᱟ ᱨᱮ ᱠᱟᱛᱷᱟ ᱡᱚᱠᱷᱚᱱ ᱨᱟᱠᱟᱵ ᱟᱠᱟᱱᱟ, ᱮᱱᱠᱷᱟᱱ ᱚᱱᱟ ᱯᱟᱴᱴᱟ ᱚᱠᱚᱭ ᱮᱢᱚᱜᱼᱟᱭ? ᱱᱚᱣᱟ ᱯᱟᱴᱴᱟ ᱫᱚ ᱱᱤᱛᱚᱜ ᱫᱚ ᱮᱢᱚᱜ ᱠᱟᱱᱟᱭ ᱟᱵᱚᱨᱮᱱ ᱨᱟᱡᱽ ᱥᱚᱨᱠᱟᱨ ᱦᱮᱢᱟᱱᱛ ᱥᱚᱨᱮᱱ, ᱡᱚ ᱯᱤᱪᱷᱞᱮ ᱥᱚᱯᱛᱟᱦᱮ ᱦᱟᱹᱴᱤᱧ ᱠᱮᱫᱟ ᱞᱟᱞᱯᱟᱱᱤᱭᱟ ᱨᱮ᱾ ᱵᱚᱱ ᱚᱫᱷᱤᱠᱟᱨ ᱠᱟᱹᱱᱩᱱ ᱠᱮ ᱛᱟᱦᱟᱛ, ᱟᱵᱚᱣᱟᱜ ᱵᱤᱨ ᱫᱤᱥᱚᱢ ᱚᱵᱷᱤᱭᱟᱱ ᱠᱮ ᱛᱟᱦᱟᱛ, ᱵᱚᱱ ᱚᱫᱷᱤᱠᱟᱨ ᱠᱟᱹᱱᱩᱱ ᱨᱮᱱᱟᱜ ᱥᱚᱢᱢᱟᱱᱮ ᱫᱚᱦᱚ ᱠᱮᱫᱟᱭ, ᱦᱟᱹᱴᱤᱧ ᱠᱮᱫᱟᱭ, ᱞᱮᱠᱤᱱ ᱵᱤᱵᱷᱟᱜᱽ ᱣᱟᱞᱟ ᱟᱹᱰᱤ ᱠᱚ ᱜᱟᱲᱵᱟᱲᱤ ᱠᱮᱫᱟ᱾ ᱵᱤᱵᱷᱟᱜᱽ ᱣᱟᱞᱟ ᱜᱟᱲᱵᱟᱲᱤ ᱠᱟᱛᱮ ᱱᱤᱛᱚᱜ ᱫᱷᱟᱨᱟ 3(1) ᱡᱷᱟ ᱫᱚ ᱵᱟᱠᱚ ᱮᱢᱟᱣᱟᱫ ᱠᱚᱣᱟ᱾ ᱯᱟᱴᱴᱟ ᱠᱚ ᱮᱢᱟᱣᱟᱫ ᱠᱚᱣᱟ, ᱩᱱᱠᱩ ᱠᱚ ᱢᱮᱱᱫᱟ ᱦᱚᱲ ᱦᱚᱯᱚᱱ ᱠᱟᱱᱟ ᱠᱚ, ᱵᱩᱲᱵᱟᱠ ᱵᱚᱱ ᱵᱮᱱᱟᱣ ᱠᱚᱣᱟ, ᱟᱥᱟᱱᱤ ᱛᱮᱠᱚ ᱵᱮᱱᱟᱜᱼᱟ᱾ ᱞᱮᱠᱤᱱ ᱚᱱᱠᱟ ᱵᱟᱛ ᱵᱟᱝ ᱠᱟᱱᱟ᱾ ᱟᱨᱮ ᱢᱤᱫᱴᱮᱱ ᱦᱚᱲ ᱦᱚᱯᱚᱱᱮ ᱵᱩᱲᱵᱟᱠ ᱜᱮᱭᱟ, ᱞᱮᱠᱤᱱ ᱡᱚᱛᱚ ᱛᱚ ᱵᱩᱲᱵᱟᱠ ᱵᱟᱹᱱᱩᱜ ᱞᱮᱭᱟ᱾ ᱡᱟᱦᱟᱸ ᱨᱮ ᱯᱩᱨᱵᱚᱡᱽ ᱠᱷᱚᱱ ᱵᱤᱨ ᱨᱮ ᱡᱟᱦᱟᱸᱭ ᱦᱚᱲ ᱡᱤᱵᱤᱠᱟ ᱩᱯᱟᱨᱡᱚᱱ ᱫᱟᱭ, ᱭᱟ ᱠᱩᱴᱟᱹᱢ ᱴᱟᱺᱰᱤ ᱠᱟᱛᱮ ᱠᱷᱮᱛ ᱵᱟᱲᱜᱮ ᱵᱮᱱᱟᱣ ᱠᱟᱫᱟᱭ, ᱩᱱᱠᱩ ᱵᱮᱠᱛᱤᱜᱚᱛ ᱯᱟᱴᱴᱟ ᱠᱚ ᱧᱟᱢᱟ, ᱟᱨ ᱵᱤᱨ ᱨᱮ ᱡᱚ ᱚᱫᱷᱤᱠᱟᱨ ᱦᱮᱱᱟᱜ ᱛᱟᱠᱚᱣᱟ, ᱩᱱᱠᱩ ᱥᱟᱢᱩᱫᱟᱭᱤᱠ ᱯᱟᱴᱴᱟ ᱠᱚ ᱧᱟᱢᱟ᱾ ᱛᱚ ᱚᱱᱟ ᱫᱚ ᱡᱤᱛᱱᱟ ᱜᱮ ᱢᱮᱱᱟᱜᱼᱟ, ᱟᱵᱚ ᱯᱩᱨᱟ ᱵᱷᱟᱨᱚᱛ ᱫᱤᱥᱚᱢ ᱨᱮ ᱱᱚᱣᱟ ᱫᱚ ᱞᱟᱹᱜᱩ ᱢᱮᱱᱟᱜᱼᱟ ᱠᱤ ᱵᱚᱱ ᱯᱟᱴᱴᱟ ᱠᱚ ᱧᱟᱢᱟ᱾ ᱟᱹᱫᱤᱵᱟᱹᱥᱤ ᱟᱜᱟᱨ ᱡᱚᱝᱜᱚᱞ ᱨᱮ ᱟᱥᱨᱤᱛ ᱦᱮᱱᱟᱜ ᱠᱚᱣᱟ, ᱡᱤᱵᱤᱠᱟ ᱩᱯᱟᱨᱡᱚᱱ ᱪᱟᱞᱟᱜ ᱠᱟᱱ ᱛᱟᱠᱚᱣᱟ, ᱡᱚᱢ ᱧᱩᱭ ᱫᱟᱠᱚ ᱡᱚᱝᱜᱚᱞ ᱨᱮ, ᱩᱯᱭᱳᱜᱽ ᱞᱟᱹᱜᱤᱫ ᱞᱟᱹᱠᱲᱤ ᱠᱚ ᱟᱹᱜᱩᱭᱮᱫᱟ, ᱵᱚᱱᱚᱯᱚᱡᱽ ᱠᱚ ᱟᱹᱜᱩᱭᱮᱫᱟ, ᱛᱚ ᱩᱱᱠᱩ ᱦᱚᱠ ᱚᱫᱷᱤᱠᱟᱨ ᱚᱸᱰᱮ ᱦᱮᱱᱟᱜ ᱛᱟᱠᱚᱣᱟ, ᱟᱨ ᱩᱱᱠᱩ ᱚᱫᱷᱤᱠᱟᱨ ᱪᱟᱹᱦᱤ, ᱟᱨ ᱩᱱᱠᱩᱣᱟᱜ ᱥᱟᱛ ᱥᱟᱛ ᱡᱟᱢᱤᱱᱤ ᱚᱫᱷᱤᱠᱟᱨ ᱦᱚᱸ ᱪᱟᱹᱦᱤ᱾ ᱵᱚᱱᱚᱯᱚᱡᱽ ᱨᱮᱱᱟᱜ ᱛᱚ ᱦᱮᱸ ᱜᱮ, ᱞᱮᱠᱤᱱ ᱡᱟᱢᱤᱱᱤ ᱚᱫᱷᱤᱠᱟᱨ ᱦᱚᱸ ᱪᱟᱹᱦᱤ᱾ ᱟᱨ ᱟᱜᱮ ᱫᱤᱱ ᱞᱟᱹᱜᱤᱫ ᱩᱱᱠᱩ ᱜᱤᱫᱽᱨᱟᱹᱣᱟᱜ ᱵᱷᱚᱵᱤᱥ ᱞᱟᱹᱜᱤᱫ ᱚᱛ ᱦᱟᱥᱟ ᱵᱟᱧᱪᱟᱣ ᱨᱮᱱᱟᱜ ᱪᱮᱥᱴᱟᱭᱮᱫᱟ ᱠᱚ, ᱛᱟᱠᱤ ᱩᱱᱠᱩ ᱵᱟᱧᱪᱟᱣ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮ᱾ ᱤᱧ ᱜᱮ ᱱᱚᱢᱤᱛᱟ, ᱟᱯᱮ ᱧᱮᱞ ᱫᱟᱯᱮ ᱠᱷᱮᱨᱣᱟᱞ ᱱᱤᱭᱩᱡᱽ᱾ ᱛᱤᱦᱤᱧ ᱟᱨ ᱢᱤᱫ ᱱᱟᱣᱟ ᱠᱷᱚᱵᱚᱨ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ᱾ ᱮᱱᱠᱷᱟᱱ ᱛᱤᱦᱤᱧ ᱤᱧ ᱢᱤᱱᱟᱹᱧᱟ ᱨᱟᱢᱜᱚᱲ ᱰᱤᱥᱤ ᱚᱯᱷᱤᱥ ᱠᱮ ᱥᱚᱢᱚᱠᱥ ᱨᱮ᱾ ᱱᱚᱰᱮ ᱛᱤᱦᱤᱧ ᱜᱨᱟᱢ ᱥᱚᱵᱷᱟ ᱠᱮ ᱫᱣᱟᱨᱟ ᱱᱚᱰᱮ ᱢᱤᱫ ᱫᱷᱟᱨᱱᱟ ᱦᱩᱭᱱᱟ, ᱥᱟᱶᱛᱮ 3 ᱠᱤᱞᱳᱢᱤᱴᱟᱨ ᱡᱩᱞᱩᱥ ᱠᱮᱫᱟ ᱠᱚ᱾ ᱟᱠᱷᱤᱨ ᱪᱮᱫ ᱠᱟᱨᱚᱱ ᱛᱮ ᱱᱩᱠᱩ ᱠᱚ ᱡᱩᱞᱩᱥ ᱠᱮᱫᱟ, ᱱᱚᱣᱟ ᱵᱟᱲᱟᱭ ᱞᱟᱹᱜᱤᱫ ᱵᱚ ᱪᱮᱥᱴᱟᱭᱟ᱾ ᱮᱱᱠᱷᱟᱱ ᱫᱤᱫᱤ, ᱢᱟᱲᱟᱝ ᱡᱚᱦᱟᱨ, ᱟᱨ ᱟᱵᱮᱱᱟᱜ ᱠᱟᱹᱴᱤᱡ ᱩᱯᱨᱩᱢ ᱞᱟᱹᱭ ᱵᱮᱱ᱾ ᱡᱚᱛᱚ ᱠᱷᱚᱱ ᱢᱟᱲᱟᱝ ᱡᱚᱦᱟᱨ᱾ ᱟᱹᱞᱤᱧᱟᱜ ᱧᱩᱛᱩᱢ ᱜᱮ ᱟᱥᱟ ᱦᱟᱸᱥᱫᱟ, ᱟᱨ ᱱᱤᱛᱚᱜ ᱯᱮᱴᱨᱣᱟᱨ ᱯᱨᱚᱠᱷᱚᱸᱰ ᱠᱷᱚᱱ ᱜᱳᱞᱟ ᱯᱨᱚᱠᱷᱚᱸᱰ ᱨᱮ ᱦᱮᱱᱟᱜ ᱞᱤᱧᱟ᱾ ᱟᱪᱪᱷᱟ, ᱛᱚ ᱛᱤᱦᱤᱧ ᱟᱹᱠᱷᱤᱨ ᱪᱮᱫ ᱠᱚᱥᱴᱚ ᱠᱟᱨᱚᱱ ᱛᱮ ᱟᱯᱮ ᱛᱤᱦᱤᱧ ᱯᱮ ᱨᱮᱞᱤ ᱠᱮᱫᱟ ᱥᱮ ᱫᱷᱟᱨᱱᱟ ᱠᱮᱫᱟ? ᱛᱚ ᱛᱤᱦᱤᱧ ᱟᱹᱰᱤ ᱥᱤᱛᱩᱝ ᱨᱮ, ᱟᱹᱰᱤ ᱥᱤᱛᱩᱝ, ᱟᱨ ᱡᱤᱛᱱᱟ ᱜᱚᱜᱚ ᱠᱚ ᱫᱤᱫᱤ ᱠᱚ ᱵᱟᱹᱲᱤᱡ ᱜᱮ ᱟᱯᱱᱟᱨ ᱫᱩᱠ ᱞᱟᱹᱭ ᱛᱮᱜᱮ ᱠᱚ ᱦᱮᱡ ᱟᱠᱟᱱᱟ 3 ᱠᱤᱞᱳᱢᱤᱴᱟᱨ ᱯᱟᱭᱫᱟᱞ ᱪᱟᱞᱟᱣ ᱠᱟᱛᱮ᱾ ᱩᱱᱠᱩ ᱟᱵᱚᱣᱟᱜ ᱡᱚ ᱚᱛ ᱦᱟᱥᱟ ᱪᱟᱞᱟᱜ ᱠᱟᱱᱟ, ᱵᱚᱱ ᱵᱤᱵᱷᱟᱜᱽ ᱵᱤᱨ ᱠᱚ ᱨᱮᱡ ᱮᱫ ᱵᱚᱱᱟ, ᱟᱨ ᱡᱚ ᱵᱷᱤ ᱡᱚᱝᱜᱚᱞ ᱡᱟᱢᱤᱱ ᱢᱮᱱᱟᱜᱼᱟ ᱚᱱᱟ ᱠᱷᱚᱡ ᱠᱚ ᱵᱮᱫᱟᱠᱷᱟᱞᱮᱫ ᱵᱚᱱᱟ᱾ ᱟᱵᱚ ᱛᱚ ᱦᱟᱢᱮᱥᱟ ᱠᱷᱚᱡ ᱠᱚ ᱵᱮᱫᱟᱠᱷᱟᱞ ᱟᱠᱟᱫ ᱵᱚᱱᱟ, ᱱᱤᱛᱚᱜ ᱨᱮᱦᱚᱸ ᱠᱚ ᱵᱮᱫᱟᱠᱷᱟᱞᱮᱫ ᱵᱚᱱᱟ᱾ ᱞᱮᱠᱤᱱ ᱱᱤᱛᱚᱜ ᱛᱚ ᱵᱚᱱ ᱚᱫᱷᱤᱠᱟᱨ ᱠᱟᱹᱱᱩᱱ 2006 ᱡᱚ ᱥᱚᱨᱠᱟᱨ, ᱠᱮᱱᱫᱨᱚ ᱥᱚᱨᱠᱟᱨᱮ ᱵᱮᱱᱟᱣ ᱟᱠᱟᱫᱟ, ᱚᱱᱟ ᱥᱚᱨᱠᱟᱨᱮ ᱵᱮᱱᱟᱣ ᱟᱠᱟᱫ ᱚᱱᱟ ᱠᱟᱹᱱᱩᱱ ᱠᱮ ᱛᱟᱦᱟᱛ ᱡᱚ ᱯᱟᱴᱟ ᱵᱚᱱ ᱠᱷᱚᱡᱚᱜ ᱠᱟᱱᱟ, ᱚᱱᱟ ᱯᱟᱴᱟ ᱦᱚᱸ ᱵᱟᱠᱚ ᱮᱢᱚᱜ ᱠᱟᱱᱟ᱾ ᱞᱮᱠᱤᱱ ᱟᱵᱚ ᱫᱚ ᱚᱱᱟ ᱯᱟᱴᱟ ᱞᱟᱹᱠᱛᱤ, ᱤᱥᱞᱤᱭᱮ ᱞᱟᱹᱠᱛᱤ ᱠᱤ ᱯᱷᱤᱭᱩᱪᱟᱨ ᱨᱮ, ᱵᱷᱚᱵᱤᱥ ᱨᱮ ᱟᱵᱚᱨᱮᱱ ᱯᱩᱨᱵᱚᱡᱽ, ᱟᱵᱚᱨᱮᱱ ᱵᱟᱯ ᱫᱟᱫᱟ ᱟᱵᱚᱣᱟᱜ ᱡᱚᱞ ᱡᱚᱝᱜᱚᱞ ᱡᱟᱢᱤᱱ ᱵᱟᱧᱪᱟᱣ ᱠᱟᱛᱮ ᱠᱚ ᱫᱚᱦᱚ ᱟᱠᱟᱫᱟ᱾ ᱱᱤᱛᱚᱜ ᱟᱵᱚ ᱢᱮᱱᱟᱜ ᱵᱚᱱᱟ, ᱜᱟᱯᱟ ᱦᱟᱥᱟ ᱞᱟᱛᱟᱨ ᱨᱮ ᱟᱵᱚᱨᱮᱱ ᱜᱤᱫᱟᱹᱨ ᱚᱠᱟᱨᱮ ᱡᱚᱞ ᱡᱚᱝᱜᱚᱞ ᱡᱟᱢᱤᱱ ᱠᱚ ᱧᱟᱢᱟ? ᱡᱟᱢᱤᱱ ᱚᱠᱟ ᱨᱮᱠᱚ ᱧᱟᱢᱟ? ᱱᱤᱛᱚᱜ ᱫᱚ ᱡᱟᱢᱤᱱ ᱧᱟᱢ ᱞᱟᱹᱜᱤᱫ, ᱢᱤᱫ ᱤᱧ ᱡᱟᱢᱤᱱ ᱧᱟᱢ ᱞᱟᱹᱜᱤᱫ ᱵᱚᱦᱩᱛ ᱢᱩᱥᱠᱤᱞ, ᱞᱮᱠᱤᱱ ᱟᱜᱮ ᱯᱷᱤᱭᱩᱪᱟᱨ ᱨᱮ ᱟᱵᱚᱨᱮᱱ ᱜᱤᱫᱽᱨᱟᱹ ᱟᱜᱟᱨ ᱱᱤᱛᱚᱜ ᱠᱷᱚᱱ ᱡᱟᱢᱤᱱ ᱵᱟᱧᱪᱟᱣ ᱠᱟᱛᱮ ᱵᱚᱱ ᱫᱚᱦᱚ ᱟᱠᱚᱣᱟ, ᱡᱚᱞ ᱡᱚᱝᱜᱚᱞ ᱡᱟᱢᱤᱱ, ᱠᱷᱟᱱ ᱫᱚ ᱯᱷᱤᱭᱩᱪᱟᱨ ᱨᱮ ᱩᱱᱠᱩ ᱠᱟᱢᱮ ᱮᱢᱟ ᱛᱟᱠᱚᱣᱟ, ᱢᱚᱛᱞᱚᱵ ᱵᱷᱚᱵᱤᱥ ᱨᱮ ᱩᱱᱠᱩᱣᱟᱜ ᱵᱷᱚᱵᱤᱥ ᱩᱡᱽᱣᱚᱞᱚᱜᱼᱟ᱾ ᱚᱱᱟ ᱠᱚ ᱤᱭᱟᱹᱛᱮ ᱟᱹᱰᱤ ᱜᱮ ᱫᱩᱠ, ᱟᱹᱰᱤ ᱜᱮ ᱠᱚᱥᱴᱚ ᱛᱮ ᱦᱮᱡ ᱮᱱᱟ ᱠᱚ ᱫᱤᱫᱤ ᱛᱮᱠᱚ᱾ ᱟᱨ ᱱᱚᱣᱟ ᱨᱟᱢᱜᱚᱲ ᱡᱤᱞᱟ ᱨᱮ ᱛᱤᱦᱤᱧ ᱯᱮᱦᱞᱤ ᱵᱟᱨ ᱱᱚᱣᱟ ᱫᱷᱟᱨᱱᱟ ᱯᱨᱚᱫᱚᱨᱥᱚᱱ ᱨᱤᱧ ᱧᱮᱞ ᱠᱮᱫᱟ ᱠᱤ ᱟᱵᱚᱨᱮᱱ ᱡᱤᱛᱱᱟ ᱟᱹᱫᱤᱵᱟᱹᱥᱤ ᱥᱟᱱᱛᱟᱲ ᱢᱮᱱᱟᱜ ᱠᱚᱣᱟ, ᱟᱹᱰᱤ ᱠᱚ ᱡᱟᱜᱽᱨᱩᱠ ᱮᱱᱟ᱾ ᱩᱱᱠᱩ ᱠᱚ ᱵᱟᱰᱟᱭ ᱠᱮᱫᱟ ᱠᱤ ᱟᱞᱮᱭᱟᱜ ᱦᱚᱠ ᱚᱫᱷᱤᱠᱟᱨ ᱪᱮᱫ ᱠᱟᱱᱟ᱾ ᱯᱮᱦᱞᱮ ᱛᱚ ᱵᱟᱠᱚ ᱵᱟᱲᱟᱭᱮᱫ ᱛᱟᱦᱮᱱᱟ, ᱧᱩ ᱵᱩᱞ ᱠᱟᱛᱮ ᱠᱚ ᱛᱟᱦᱮᱱ ᱠᱟᱱ ᱛᱟᱦᱮᱱᱟ, ᱡᱟᱢᱤᱱ ᱠᱚ ᱨᱮᱡ ᱵᱚᱱ ᱭᱟ ᱢᱤᱫ ᱵᱳᱛᱚᱞ ᱢᱤᱫ ᱯᱟᱴ ᱛᱮᱠᱚ ᱟᱹᱠᱷᱨᱤᱧ ᱠᱟᱜ ᱠᱟᱱ ᱛᱟᱦᱮᱱᱟ, ᱞᱮᱠᱤᱱ ᱱᱚᱝᱠᱟ ᱫᱚ ᱵᱟᱝ᱾ ᱱᱤᱛᱚᱜ ᱫᱚ ᱡᱚ ᱵᱷᱤ ᱡᱚᱝᱜᱚᱞ ᱡᱟᱢᱤᱱ ᱢᱮᱱᱟᱜᱼᱟ, ᱠᱟᱹᱱᱩᱱ ᱠᱮ ᱛᱟᱦᱟᱛ ᱱᱩᱠᱩ ᱯᱟᱴᱴᱟ ᱠᱚ ᱠᱷᱚᱡᱚᱜ ᱠᱟᱱᱟ᱾ ᱯᱟᱴᱴᱟ ᱨᱮᱱᱟᱜ ᱰᱤᱢᱟᱱᱰ ᱢᱮᱱᱟᱜᱼᱟ ᱠᱤ ᱟᱞᱮ ᱯᱟᱴᱴᱟ ᱪᱟᱹᱦᱤ, ᱟᱨ ᱯᱟᱴᱴᱟ ᱨᱮ ᱡᱤᱛᱱᱟ ᱢᱮᱱᱟᱜᱼᱟ ᱯᱨᱟᱣᱫᱷᱟᱱ, ᱡᱮᱭᱥᱮ ᱫᱷᱟᱨᱟ 3(1) ᱠᱟ ᱢᱮᱱᱟᱜᱼᱟ, ᱫᱷᱟᱨᱟ 3(1) ᱠᱷᱟ, ᱜᱟ, ᱪᱷᱟ, ᱟᱨ ᱥᱚᱵᱥᱮ ᱤᱢᱯᱚᱨᱴᱮᱱᱴ ᱢᱮᱱᱟᱜᱼᱟ ᱫᱷᱟᱨᱟ 3(1) ᱡᱷᱟ, ᱡᱚ ᱱᱚᱣᱟ ᱥᱚᱨᱠᱟᱨ ᱮ ᱮᱢ ᱠᱟᱜ ᱵᱚᱱᱟᱭ ᱯᱨᱚᱵᱚᱱᱫᱷᱚᱱ, ᱥᱚᱝᱵᱚᱨᱫᱷᱚᱱ ᱟᱨ ᱯᱩᱱᱚᱨᱡᱤᱵᱤᱛ ᱠᱟᱨᱱᱮ ᱠᱟ ᱚᱫᱷᱤᱠᱟᱨ, ᱢᱚᱛᱞᱚᱵ ᱠᱤ ᱟᱵᱚᱣᱟᱜ ᱵᱤᱨ ᱨᱮ ᱟᱵᱚ ᱜᱮᱵᱚᱱ ᱧᱮᱞᱟ, ᱟᱵᱚᱣᱟᱜ ᱡᱮ ᱜᱮ ᱵᱚᱱᱚᱯᱚᱡᱽ ᱵᱤᱨ ᱨᱮ ᱢᱮᱱᱟᱜᱼᱟ, ᱥᱟᱦᱟᱱ ᱢᱮᱱᱟᱜᱼᱟ, ᱫᱟᱹᱛᱟᱹᱱᱤ ᱦᱮᱱᱟᱜᱼᱟ, ᱭᱟ ᱵᱚᱱᱚᱯᱚᱡᱽ ᱢᱟᱦᱩᱣᱟ ᱢᱮᱱᱟᱜᱼᱟ, ᱥᱟᱠᱷᱩᱣᱟ ᱢᱮᱱᱟᱜᱼᱟ, ᱥᱟᱨᱡᱚᱢ ᱡᱚ ᱢᱮᱱᱟᱜᱼᱟ, ᱱᱚᱣᱟ ᱟᱹᱠᱷᱨᱤᱧ ᱵᱮᱯᱟᱨ ᱞᱟᱹᱜᱤᱫ ᱜᱨᱟᱢ ᱥᱚᱵᱷᱟ ᱟᱠᱚᱣᱟᱜ ᱟᱱᱰᱟᱨ ᱨᱮ ᱛᱟᱦᱮᱱᱟ, ᱟᱠᱚᱣᱟᱜ ᱵᱚᱱᱯᱟᱞᱟ ᱠᱷᱟᱛᱟ ᱠᱚ ᱠᱷᱩᱞᱟᱹᱣᱟ, ᱟᱨ ᱚᱱᱟ ᱨᱮᱜᱮ ᱡᱮᱛᱮ ᱜᱮ ᱵᱤᱠᱨᱤ ᱦᱩᱭᱩᱜ ᱛᱟᱠᱚᱣᱟ, ᱡᱮᱛᱮ ᱜᱮ ᱵᱮᱯᱟᱨ ᱦᱩᱭᱩᱜ ᱛᱟᱠᱚᱣᱟ, ᱚᱱᱟ ᱯᱚᱭᱥᱟ ᱩᱱᱠᱩᱣᱟᱜ ᱠᱷᱟᱛᱟ ᱨᱮᱠᱚ ᱫᱚᱦᱚᱭᱟ᱾ ᱟᱨ ᱡᱟᱢᱤᱱ ᱦᱚᱸ ᱟᱠᱚᱣᱟᱜ ᱜᱮ, ᱵᱚᱱᱚᱯᱚᱡᱽ ᱦᱚᱸ ᱟᱠᱚᱣᱟᱜ ᱜᱮ, ᱫᱷᱤᱨᱤ ᱦᱚᱸ ᱟᱠᱚᱣᱟᱜ ᱜᱮ, ᱡᱮᱛᱮ ᱜᱮ ᱥᱚᱝᱥᱟᱫᱷᱚᱱ ᱢᱮᱱᱟᱜᱼᱟ ᱱᱚᱣᱟ ᱯᱟᱴᱴᱟ ᱧᱟᱢ ᱠᱮ ᱵᱟᱫ᱾ ᱥᱚᱝᱥᱟᱫᱷᱚᱱ ᱨᱮᱱᱟᱜ ᱢᱚᱛᱞᱚᱵ ᱫᱷᱤᱨᱤ ᱢᱮᱱᱟᱜᱼᱟ, ᱦᱟᱥᱟ ᱢᱮᱱᱟᱜᱼᱟ, ᱠᱚᱭᱞᱟ ᱢᱮᱱᱟᱜᱼᱟ, ᱭᱟ ᱚᱨ ᱵᱷᱤ ᱡᱚ ᱥᱚᱝᱥᱟᱫᱷᱚᱱ ᱥᱚᱢᱯᱚᱫᱟ ᱡᱚ ᱢᱮᱱᱟᱜᱼᱟ ᱡᱚᱝᱜᱚᱞ ᱨᱮ, ᱚᱱᱟ ᱡᱚᱛᱚᱣᱟᱜ ᱟᱹᱫᱤᱵᱟᱹᱥᱤᱭᱟᱜ ᱠᱟᱱᱟ᱾ ᱯᱮᱦᱞᱮ ᱠᱚ ᱟᱹᱫᱤᱵᱟᱹᱥᱤᱭᱟᱜ ᱠᱟᱱᱟ, ᱞᱮᱠᱤᱱ ᱱᱤᱛᱚᱜ ᱠᱚ ᱨᱮᱡ ᱵᱚᱱ ᱛᱟᱦᱮᱱᱟ ᱫᱤᱠᱩ ᱦᱚᱯᱚᱱ, ᱞᱮᱠᱤᱱ ᱯᱟᱴᱴᱟ ᱧᱟᱢ ᱠᱮ ᱵᱟᱫ ᱱᱩᱠᱩ ᱪᱮᱫ ᱦᱚᱸ ᱵᱟᱝ, ᱢᱤᱫᱴᱮᱡ ᱵᱟᱞ ᱦᱚᱸ ᱵᱟᱠᱚ ᱵᱟᱠᱟ ᱫᱟᱲᱮᱭᱟᱜᱼᱟ᱾ ᱟᱪᱪᱷᱟ, ᱱᱚᱣᱟ ᱯᱟᱴᱴᱟ ᱨᱮᱭᱟᱜ ᱠᱟᱛᱷᱟ ᱡᱚᱠᱷᱚᱱ ᱨᱟᱠᱟᱵ ᱟᱠᱟᱱᱟ, ᱮᱱᱠᱷᱟᱱ ᱱᱚᱣᱟ ᱯᱟᱴᱴᱟ ᱚᱠᱚᱭ ᱮᱢᱚᱜᱼᱟᱭ? ᱱᱚᱣᱟ ᱯᱟᱴᱴᱟ ᱫᱚ ᱱᱤᱛᱚᱜ ᱫᱚ ᱮᱢᱚᱜ ᱠᱟᱱᱟᱭ ᱟᱵᱚᱨᱮᱱ ᱨᱟᱡᱽ ᱥᱚᱨᱠᱟᱨ ᱦᱮᱢᱟᱱᱛ ᱥᱚᱨᱮᱱ, ᱡᱚ ᱯᱤᱪᱷᱞᱮ ᱥᱚᱯᱛᱟᱦᱮ ᱦᱟᱹᱴᱤᱧ ᱠᱮᱫᱟ ᱞᱟᱞᱯᱟᱱᱤᱭᱟ ᱨᱮ᱾ ᱵᱚᱱᱟᱫᱷᱤᱠᱟᱨ ᱠᱟᱹᱱᱩᱱ ᱠᱮ ᱛᱟᱦᱟᱛ, ᱟᱵᱚᱣᱟᱜ ᱵᱤᱨ ᱫᱤᱥᱚᱢ ᱚᱵᱷᱤᱭᱟᱱ ᱠᱮ ᱛᱟᱦᱟᱛ ᱵᱚᱱᱟᱫᱷᱤᱠᱟᱨ ᱠᱟᱹᱱᱩᱱ ᱨᱮᱱᱟᱜ ᱥᱚᱢᱢᱟᱱᱮ ᱫᱚᱦᱚ ᱠᱮᱫᱟᱭ, ᱦᱟᱹᱴᱤᱧ ᱠᱮᱫᱟᱭ᱾ ᱞᱮᱠᱤᱱ ᱵᱤᱵᱷᱟᱜᱽ ᱣᱟᱞᱟ ᱟᱹᱰᱤ ᱠᱚ ᱜᱟᱲᱵᱟᱲᱤ ᱠᱮᱫᱟ᱾ ᱵᱤᱵᱷᱟᱜᱽ ᱣᱟᱞᱟ ᱜᱟᱲᱵᱟᱲᱤ ᱠᱟᱛᱮ ᱱᱤᱛᱚᱜ ᱫᱷᱟᱨᱟ 3(1) ᱡᱟᱦᱟᱸ ᱫᱚ ᱵᱟᱠᱚ ᱮᱢᱟᱣᱟᱫ ᱠᱚᱣᱟ, ᱯᱟᱴᱴᱟ ᱠᱚ ᱮᱢᱟᱣᱟᱫ ᱠᱚᱣᱟ᱾ ᱩᱱᱠᱩ ᱠᱚ ᱢᱮᱱᱫᱟ ᱦᱚᱲ ᱦᱚᱯᱚᱱ ᱠᱟᱱᱟ ᱠᱚ, ᱵᱩᱲᱵᱟᱠ ᱵᱚᱱ ᱵᱮᱱᱟᱣ ᱠᱚᱣᱟ, ᱟᱥᱟᱱᱤ ᱛᱮᱠᱚ ᱵᱮᱱᱟᱣᱟ᱾ ᱞᱮᱠᱤᱱ ᱚᱱᱠᱟ ᱵᱟᱛ ᱵᱟᱝ ᱠᱟᱱᱟ᱾ ᱟᱨᱮ ᱢᱤᱫᱴᱮᱱ ᱦᱚᱲ ᱦᱚᱯᱚᱱᱮ ᱵᱩᱲᱵᱟᱠ ᱜᱮᱭᱟ, ᱞᱮᱠᱤᱱ ᱡᱚᱛᱚ ᱛᱚ ᱵᱩᱲᱵᱟᱠ ᱵᱟᱹᱱᱩᱜ ᱞᱮᱭᱟ, ᱡᱚᱛᱚ ᱦᱚᱲ ᱛᱚ ᱯᱟᱲᱦᱟ ᱞᱤᱠᱷᱟ ᱵᱟᱹᱱᱩᱜ ᱠᱚᱣᱟ᱾ ᱦᱮᱸ, ᱡᱚᱛᱚ ᱱᱤᱛᱚᱜ ᱟᱡᱽᱠᱟᱞ ᱫᱚᱨ ᱨᱮ ᱥᱚᱵ ᱜᱮ ᱥᱤᱠᱪᱷᱤᱛ ᱢᱮᱱᱟᱜ ᱠᱚᱣᱟ᱾ ᱜᱤᱫᱽᱨᱟᱹ ᱟᱜᱟᱨ ᱵᱮᱥᱠᱟ ᱵᱟᱝ ᱠᱩᱲᱟᱹᱜ ᱠᱟᱱᱟ, ᱢᱟᱸᱡᱟᱱ ᱵᱟᱝ ᱠᱩᱲᱟᱹᱜ ᱠᱟᱱᱟ, ᱮᱱᱦᱚᱸ ᱥᱠᱩᱞ ᱠᱚ ᱵᱷᱮᱡᱟᱣᱮᱫ ᱠᱚᱣᱟ᱾ ᱚᱱᱟᱛᱮ ᱱᱤᱛᱚᱜ ᱟᱡᱽᱠᱟᱞ ᱫᱚᱨ ᱨᱮ ᱜᱤᱫᱽᱨᱟᱹ ᱦᱚᱸ ᱥᱤᱠᱪᱷᱤᱛ ᱠᱮ ᱥᱟᱛᱷ ᱥᱟᱛᱷ ᱟᱯᱱᱟᱨ ᱩᱯᱨᱩᱢ ᱦᱚᱸ, ᱩᱨᱩᱢ ᱦᱚᱸ ᱪᱟᱦᱤ, ᱤᱧᱟᱹᱜ ᱠᱟᱜᱚᱡᱽ ᱨᱮ ᱪᱮᱫ ᱢᱤᱥᱤᱝ ᱢᱮᱱᱟᱜᱼᱟ, ᱪᱮᱫ ᱚᱞ ᱵᱟᱹᱱᱩᱜᱼᱟ, ᱚᱱᱟ ᱧᱮᱞ ᱪᱟᱦᱤ᱾ ᱛᱚ ᱚᱱᱟᱨᱮ ᱟᱞᱮ ᱞᱮ ᱧᱮᱞ ᱠᱮᱫᱟ ᱠᱤ ᱫᱷᱟᱨᱟ 3(1) ᱡᱟᱦᱟᱸ ᱮᱠᱫᱚᱢ ᱜᱮ ᱵᱟᱹᱱᱩᱜᱼᱟ, ᱡᱟᱵᱠᱤ ᱚᱱᱟ ᱥᱚᱵᱥᱮ ᱤᱢᱯᱚᱨᱴᱮᱱᱴ ᱚᱫᱷᱤᱠᱟᱨ ᱟᱹᱫᱤᱵᱟᱹᱥᱤᱭᱟᱜ ᱠᱟᱱᱟ᱾ ᱡᱟᱢᱤᱱᱤ ᱚᱫᱷᱤᱠᱟᱨ ᱫᱚ ᱦᱮᱸ ᱜᱮ, ᱞᱮᱠᱤᱱ ᱡᱚ ᱵᱷᱤ ᱥᱚᱝᱥᱟᱫᱷᱚᱱ ᱨᱮᱱᱟᱜ ᱚᱫᱷᱤᱠᱟᱨ ᱨᱮᱱᱟᱜ ᱢᱟᱹᱞᱤᱠᱟᱱᱟ ᱦᱚᱠ ᱩᱱᱠᱩᱣᱟᱜ ᱠᱟᱱ ᱜᱮᱭᱟ᱾ ᱚᱱᱟ ᱠᱟᱭᱮ ᱛᱮ ᱛᱮᱦᱮᱧ ᱵᱟᱹᱲᱤᱡ ᱟᱹᱫᱤᱵᱟᱹᱥᱤ ᱫᱩᱠ ᱢᱮᱱᱟᱜ ᱠᱚᱣᱟ ᱟᱨ ᱪᱷᱟᱴᱟᱣ ᱪᱷᱟᱴᱟᱣ ᱛᱮ ᱯᱟᱴᱴᱟᱭ ᱮᱢᱟᱜ ᱠᱚᱣᱟ, ᱞᱮᱠᱤᱱ ᱚᱱᱠᱟ ᱫᱚ ᱵᱟᱝ᱾ ᱟᱢ ᱫᱚ ᱠᱤᱥᱤ ᱦᱚᱲ ᱥᱚᱸᱜᱮᱢ ᱱᱮᱭᱟᱭ ᱮᱫᱟ, ᱠᱤᱥᱤ ᱦᱚᱲ ᱥᱚᱸᱜᱮᱢ ᱚᱱᱱᱭᱟᱭ ᱮᱫᱟ, ᱱᱚᱣᱟ ᱫᱚ ᱵᱟᱭ ᱵᱟᱨᱫᱟᱥᱛ ᱛᱟᱢᱟ ᱥᱮ ᱦᱚᱲ ᱫᱚ᱾ ᱞᱮᱠᱤᱱ ᱟᱢ ᱫᱚ ᱥᱚᱵ ᱠᱚ ᱥᱚᱸᱜᱮ ᱱᱮᱭᱟᱭ ᱢᱮ, ᱡᱚᱛᱚ ᱟᱹᱠᱷᱤᱨ ᱦᱚᱠ ᱚᱫᱷᱤᱠᱟᱨ ᱛᱚ ᱡᱚᱛᱚ ᱠᱚᱠᱚ ᱧᱟᱢᱟ ᱥᱮ᱾ ᱛᱚ ᱥᱚᱢᱢᱟᱱ ᱜᱮ ᱧᱮᱞ ᱠᱚᱢ, ᱥᱚᱢᱢᱟᱱ ᱜᱮ ᱯᱟᱴᱴᱟ ᱦᱚᱸ ᱮᱢᱟ ᱠᱚᱢ, ᱚᱱᱟᱜᱮ ᱟᱞᱮᱭᱟᱜ ᱰᱤᱢᱟᱱᱰ ᱠᱟᱱᱟ᱾ ᱚᱱᱟᱛᱮ ᱛᱮᱦᱮᱧ ᱨᱟᱢᱜᱚᱲ ᱡᱮᱞᱟ ᱨᱮᱱ ᱦᱚᱲ ᱱᱟᱠᱷᱩᱥ ᱢᱮᱱᱟᱜ ᱠᱚᱣᱟ, ᱩᱫᱟᱥ ᱢᱮᱱᱟᱜ ᱠᱚᱣᱟ᱾ ᱡᱤᱥ ᱫᱤᱱ ᱜᱮ ᱩᱱᱠᱩ ᱚᱱᱟ ᱯᱟᱴᱴᱟ ᱠᱚ ᱧᱟᱢᱟ, ᱩᱱᱠᱩᱣᱟᱜ ᱪᱮᱦᱨᱟ ᱨᱮ ᱪᱚᱢᱚᱠ ᱦᱤᱡᱩᱜᱼᱟ, ᱟᱞᱟᱜᱽ ᱜᱮ ᱪᱚᱢᱚᱠ ᱦᱤᱡᱩᱜᱼᱟ᱾ ᱟᱨ ᱩᱱᱠᱩᱣᱟᱜ ᱢᱚᱱᱳᱵᱚᱞ ᱦᱚᱸ ᱵᱟᱲᱦᱟᱜᱼᱟ, ᱟᱨ ᱩᱱᱠᱩᱣᱟᱜ ᱫᱤᱞ ᱨᱮ ᱱᱚᱣᱟ ᱵᱩᱡᱷᱟᱹᱜᱼᱟ ᱠᱤ ᱟᱞᱮ ᱯᱟᱴᱴᱟ ᱞᱮ ᱧᱟᱢᱟ ᱟᱨ ᱟᱞᱮᱭᱟᱜ ᱚᱛ ᱦᱟᱥᱟ, ᱟᱞᱮᱭᱟᱜ ᱯᱩᱨᱵᱚᱡᱟᱜ ᱦᱟᱥᱟ ᱞᱮ ᱵᱟᱧᱪᱟᱣ ᱠᱮᱫᱟ᱾ ᱟᱪᱪᱷᱟ, ᱱᱚᱣᱟ ᱯᱟᱴᱴᱟ ᱨᱮᱭᱟᱜ ᱠᱟᱛᱷᱟ ᱨᱟᱠᱟᱵ ᱠᱟᱱᱟ, ᱮᱱᱠᱷᱟᱱ ᱱᱚᱣᱟ ᱯᱟᱴᱴᱟ ᱫᱚ ᱚᱠᱟ ᱠᱚᱨᱮ ᱞᱟᱹᱜᱩᱜᱼᱟ? ᱥᱮ ᱯᱩᱨᱟᱹ ᱡᱮᱛᱮ ᱜᱮ ᱜᱚᱴᱟ ᱡᱚᱞ ᱡᱚᱝᱜᱚᱞ ᱢᱮᱱᱟᱜᱼᱟ, ᱮᱱᱠᱷᱟᱱ ᱜᱚᱴᱟ ᱜᱮ ᱞᱟᱹᱜᱩᱜᱼᱟ, ᱥᱮ ᱟᱵᱚᱣᱟᱜ ᱡᱮᱞᱮᱠᱟ ᱠᱷᱟᱛᱤᱭᱟᱱᱤ ᱡᱟᱢᱤᱱ ᱥᱮ ᱨᱟᱭᱛᱤ ᱡᱟᱢᱤᱱ ᱥᱮ ᱚᱱᱠᱟ ᱠᱚᱨᱮ ᱞᱟᱹᱜᱩᱜᱼᱟ, ᱥᱮ ᱵᱟᱝ, ᱪᱮᱫ ᱞᱮᱠᱟ? ᱱᱚᱣᱟ ᱫᱚ ᱜᱚᱴᱟ ᱜᱮ ᱞᱟᱹᱜᱩᱜᱼᱟ᱾ ᱠᱷᱟᱛᱤᱭᱟᱱᱤ ᱡᱟᱢᱤᱱ ᱨᱮᱫᱚ ᱵᱟᱝ ᱞᱟᱹᱜᱩᱜᱼᱟ᱾ ᱡᱟᱦᱟᱸ ᱨᱮ ᱯᱩᱨᱵᱚᱡᱽ ᱠᱷᱚᱱ ᱵᱤᱨ ᱨᱮ ᱡᱟᱦᱟᱸᱭ ᱦᱚᱲ ᱡᱤᱵᱤᱠᱟ ᱯᱟᱨᱡᱟᱱ ᱫᱟᱭ, ᱭᱟ ᱠᱩᱴᱟᱹᱢ ᱴᱟᱺᱰᱤ ᱠᱟᱛᱮ ᱠᱷᱮᱛ ᱵᱟᱲᱜᱮ ᱵᱮᱱᱟᱣ ᱠᱟᱫᱟᱭ, ᱩᱱᱠᱩ ᱵᱮᱠᱛᱤ ᱵᱮᱠᱛᱤᱜᱚᱛ ᱯᱟᱴᱴᱟ ᱠᱚ ᱧᱟᱢᱟ ᱟᱨ ᱵᱤᱨ ᱨᱮ ᱡᱚ ᱚᱫᱷᱤᱠᱟᱨ ᱦᱮᱱᱟᱜ ᱛᱟᱠᱚᱣᱟ ᱩᱱᱠᱩ ᱥᱟᱢᱩᱫᱟᱭᱤᱠ ᱯᱟᱴᱴᱟ ᱠᱚ ᱧᱟᱢᱟ᱾ ᱛᱚ ᱚᱱᱟ ᱫᱚ ᱡᱤᱛᱱᱟ ᱜᱮ ᱢᱮᱱᱟᱜᱼᱟ ᱟᱵᱚ ᱯᱩᱨᱟ ᱵᱷᱟᱨᱚᱛ ᱫᱤᱥᱚᱢ ᱨᱮ ᱱᱚᱣᱟ ᱫᱚ ᱞᱟᱹᱜᱩ ᱢᱮᱱᱟᱜᱼᱟ ᱠᱤ ᱵᱚᱱ ᱯᱟᱴᱴᱟ ᱠᱚ ᱧᱟᱢᱟ᱾ ᱟᱹᱫᱤᱵᱟᱹᱥᱤ ᱟᱜᱟᱨ ᱡᱚᱝᱜᱚᱞ ᱨᱮ ᱟᱥᱨᱤᱛ ᱦᱮᱱᱟᱜ ᱠᱚᱣᱟ, ᱡᱤᱵᱤᱠᱟ ᱩᱯᱟᱨᱡᱚᱱ ᱪᱟᱞᱟᱜ ᱠᱟᱱ ᱛᱟᱠᱚᱣᱟ, ᱡᱚᱢ ᱧᱩᱭ ᱫᱟᱠᱚ ᱡᱚᱝᱜᱚᱞ ᱨᱮ, ᱩᱯᱭᱳᱜᱽ ᱞᱟᱹᱜᱤᱫ ᱞᱟᱹᱠᱲᱤ ᱠᱚ ᱟᱹᱜᱩᱭᱮᱫᱟ, ᱵᱚᱱᱚᱯᱚᱡᱽ ᱠᱚ ᱟᱹᱜᱩᱭᱮᱫᱟ, ᱛᱚ ᱩᱱᱠᱩ ᱦᱚᱠ ᱚᱫᱷᱤᱠᱟᱨ ᱚᱸᱰᱮ ᱦᱮᱱᱟᱜ ᱛᱟᱠᱚᱣᱟ ᱟᱨ ᱩᱱᱠᱩᱣᱟᱜ ᱚᱫᱷᱤᱠᱟᱨ ᱪᱟᱹᱦᱤ ᱟᱨ ᱩᱱᱠᱩᱣᱟᱜ ᱥᱟᱛ ᱥᱟᱛ ᱡᱟᱢᱤᱱᱤ ᱚᱫᱷᱤᱠᱟᱨ ᱦᱚᱸ ᱪᱟᱹᱦᱤ᱾ ᱵᱚᱱᱚᱯᱚᱡᱽ ᱨᱮᱱᱟᱜ ᱛᱚ ᱦᱮᱸ ᱜᱮ, ᱞᱮᱠᱤᱱ ᱡᱟᱢᱤᱱᱤ ᱚᱫᱷᱤᱠᱟᱨ ᱦᱚᱸ ᱪᱟᱹᱦᱤ᱾ ᱟᱨ ᱟᱜᱮ ᱫᱤᱱ ᱞᱟᱹᱜᱤᱫ ᱩᱱᱠᱩ ᱜᱤᱫᱽᱨᱟᱹᱣᱟᱜ ᱵᱷᱚᱵᱤᱥ ᱞᱟᱹᱜᱤᱫ ᱚᱛ ᱦᱟᱥᱟ ᱵᱟᱧᱪᱟᱣ ᱨᱮᱱᱟᱜ ᱪᱮᱥᱴᱟᱭᱮᱫᱟ ᱠᱚ, ᱛᱟᱠᱤ ᱩᱱᱠᱩ ᱵᱟᱧᱪᱟᱜ ᱛᱟᱠᱚ ᱢᱟ ᱚᱛ ᱦᱟᱥᱟ᱾ ᱟᱪᱪᱷᱟ, ᱱᱚᱣᱟ ᱢᱟ ᱦᱟᱸᱜ ᱵᱚᱱ ᱯᱟᱴᱟ ᱨᱮ ᱠᱟᱛᱷᱟ ᱨᱟᱠᱟᱵ ᱮᱱᱟ᱾ ᱮᱱᱠᱷᱟᱱ ᱱᱤᱛᱚᱜ ᱟᱵᱚᱣᱟᱜ ᱟᱹᱰᱤ ᱢᱟᱨᱟᱝ ᱠᱟᱹᱱᱩᱱ ᱢᱮᱱᱟᱜᱼᱟ, ᱡᱟᱦᱟᱸ ᱫᱚᱠᱚ ᱢᱮᱛᱟᱜᱼᱟ CNT ᱠᱟᱹᱱᱩᱱ, ᱡᱟᱦᱟᱸ ᱫᱚ 1908 ᱨᱮ ᱵᱮᱱᱟᱣ ᱟᱠᱟᱱᱟ᱾ ᱮᱱᱠᱷᱟᱱ ᱱᱚᱣᱟ CNT ᱠᱟᱹᱱᱩᱱ ᱫᱚ ᱚᱠᱟ ᱠᱚᱨᱮ ᱞᱟᱹᱜᱩᱜᱼᱟ ᱥᱮ ᱪᱮᱫ ᱞᱮᱠᱟ, ᱱᱚᱣᱟ ᱠᱟᱹᱴᱤᱡ ᱟᱵᱮᱱ ᱞᱟᱹᱭ ᱵᱮᱱ᱾ CNT act ᱫᱚ ᱟᱵᱷᱤ ᱛᱟᱠ ᱩᱱᱟᱹᱜ ᱯᱩᱨᱟᱹ ᱯᱩᱨᱤ ᱟᱠᱟᱨ ᱞᱟᱹᱜᱩ ᱠᱮ ᱵᱟᱣᱡᱩᱫ ᱵᱷᱤ ᱱᱤᱛᱚᱜ CNT act ᱵᱟᱠᱚ ᱢᱟᱱᱟᱣ ᱵᱟᱛᱟᱣᱟᱜ ᱠᱟᱱᱟ᱾ ᱡᱟᱵᱠᱤ ᱟᱵᱚᱨᱮᱱ ᱡᱚ ᱛᱤᱞᱠᱟ ᱢᱟᱹᱡᱷᱤ, ᱥᱤᱫᱷᱩ ᱠᱟᱹᱱᱦᱩ, ᱯᱷᱩᱞᱳ ᱡᱷᱟᱱᱳ ᱞᱟᱹᱲᱦᱟᱹᱭ ᱞᱮᱱᱟ ᱠᱚ, ᱛᱟᱵ ᱱᱚᱣᱟ ᱞᱟᱜᱟᱣ ᱞᱮᱫᱟ ᱠᱚ CNT act 1908 ᱨᱮ᱾ ᱞᱮᱠᱤᱱ ᱱᱚᱣᱟ ᱞᱟᱹᱜᱩ ᱠᱮᱫᱟ ᱠᱚ, ᱪᱮᱫᱟᱜ ᱠᱚ ᱞᱟᱹᱜᱩ ᱞᱮᱫᱟ ᱠᱤ ᱟᱹᱫᱤᱵᱟᱹᱥᱤᱭᱟᱜ ᱡᱟᱢᱤᱱ ᱜᱮᱨ ᱟᱹᱫᱤᱵᱟᱹᱥᱤ ᱟᱞᱚᱭ ᱦᱟᱛᱟᱣ ᱢᱟ᱾ ᱞᱮᱠᱤᱱ ᱱᱤᱛᱚᱜ ᱚᱱᱟ ᱫᱟᱞᱟᱞ ᱠᱚ ᱯᱟᱭᱫᱟᱭᱮᱱᱟ, ᱟᱹᱫᱤᱵᱟᱹᱥᱤᱭᱟᱜ ᱡᱟᱢᱤᱱ ᱜᱮ ᱟᱹᱠᱷᱨᱤᱧ ᱟᱹᱠᱷᱨᱤᱧ ᱛᱮ ᱫᱤᱠᱩ ᱠᱚ ᱚᱲᱟᱜ ᱮᱫᱟ, ᱭᱟ ᱵᱟᱦᱨᱤ ᱦᱚᱲ ᱦᱚᱸᱠᱚ ᱟᱹᱜᱩᱭᱮᱫ ᱠᱚᱣᱟ, ᱵᱟᱦᱨᱮ ᱨᱮᱱ ᱦᱚᱲ ᱠᱚ ᱚᱲᱟᱜ ᱮᱫᱟ, ᱛᱟᱦᱮᱱ ᱠᱟᱱᱟ ᱠᱚ, ᱩᱱᱠᱩ ᱫᱚ ᱟᱛᱤᱠᱨᱚᱢᱚᱱ ᱵᱟᱠᱚ ᱢᱮᱛᱟ ᱠᱚ ᱠᱟᱱᱟ᱾ ᱞᱮᱠᱤᱱ ᱱᱚᱰᱮ ᱨᱮᱱ ᱟᱹᱫᱤᱵᱟᱹᱥᱤ, ᱱᱚᱰᱮ ᱨᱮᱱ ᱠᱷᱟᱱᱫᱟᱱᱤ, ᱱᱚᱰᱮ ᱨᱮᱱ ᱨᱟᱭᱮᱛ ᱟᱜᱟᱨ ᱨᱳᱰ ᱟᱲᱮ ᱨᱮ ᱚᱲᱟᱜ ᱵᱮᱱᱟᱣ ᱠᱮᱫᱟ ᱛᱚ ᱢᱮᱱᱫᱟ अतिक्रमण आप लोग कर रहे हैं। लेकिन अरे ये कहाँ का नीति है? जब CNT act में जब हमारे पूर्वजों ने बना के दिया है, CNT act कौन दिया है? हमारे पूर्वजों ने बना के दिया है। जो हमारे पूर्वज शहीद हुए, जैसे सिद्धू कान्हू, फूलो झानो, तिलका मांझी, उन लोगों ने बनाया है। लेकिन ᱱᱩᱠᱩ ᱪᱮᱫ ᱢᱮᱛᱟ ᱠᱚᱣᱟ, ᱥᱤᱱᱟ ᱯᱮᱥᱟ ᱠᱟᱹᱱᱩᱱ 1996 ᱠᱚ ᱢᱟᱱᱟᱣ ᱠᱟᱱᱟ, ᱱᱟ CNT act ᱠᱚ ᱢᱟᱱᱟᱣ ᱠᱟᱱᱟ, ᱣᱟᱭᱥᱟ ᱣᱟᱭᱥᱟ ᱫᱟᱞᱟᱞ ᱦᱮᱱᱟᱜ ᱠᱚᱣᱟ ᱠᱤ ᱢᱟᱱᱟᱣ, ᱞᱮᱠᱤᱱ ᱢᱟᱱᱟᱣ ᱵᱟᱛᱟᱣ ᱦᱩᱭᱩᱜ ᱛᱟᱠᱚᱣᱟ, ᱠᱤᱭᱩᱸᱠᱤ 2006 ᱠᱟᱹᱱᱩᱱ ᱡᱚᱛᱚ ᱠᱟᱹᱱᱩᱱ ᱠᱷᱚᱱ ᱩᱯᱚᱨ ᱢᱮᱱᱟᱜᱼᱟ ᱟᱨ ᱱᱚᱣᱟ ᱠᱟᱹᱱᱩᱱ ᱢᱟᱱᱟᱣ ᱦᱩᱭᱩᱜ ᱛᱟᱠᱚᱣᱟ᱾ ᱵᱟᱠᱷᱟᱡ ᱟᱵᱚ ᱟᱹᱫᱤᱵᱟᱹᱥᱤ ᱵᱚᱭᱦᱟ ᱟᱵᱚᱣᱟᱜ ᱦᱚᱠ ᱚᱫᱷᱤᱠᱟᱨ ᱦᱟᱛᱟᱣ ᱞᱟᱹᱜᱤᱫ ᱪᱷᱤᱱᱟᱹᱣ ᱦᱩᱭᱩᱜ ᱛᱟᱵᱚᱱᱟ, ᱞᱮᱠᱤᱱ ᱯᱤᱪᱷᱮ ᱫᱚ ᱵᱟᱵᱚᱱ ᱦᱟᱴᱟᱜᱼᱟ, ᱮᱠᱫᱚᱢ ᱵᱚᱱ ᱪᱷᱤᱱᱟᱹᱣᱟ᱾ ᱴᱷᱤᱠ ᱜᱮᱭᱟ, ᱟᱭᱢᱟ ᱟᱭᱢᱟ ᱥᱟᱨᱦᱟᱣ ᱟᱥᱟ ᱫᱤ, ᱡᱟᱦᱟᱸ ᱫᱚ ᱟᱹᱰᱤ ᱥᱯᱚᱥᱴ ᱛᱮᱠᱤᱱ ᱞᱟᱹᱭ ᱠᱮᱫᱟ ᱠᱤ ᱡᱟᱦᱟᱱᱟᱜ ᱪᱤᱡᱽ ᱫᱚ ᱟᱵᱚ ᱫᱚ ᱟᱭᱥᱤ ᱛᱮᱫᱚ ᱵᱟᱵᱚ ᱧᱟᱢ ᱠᱟᱫᱟ᱾ ᱯᱟᱹᱦᱤᱞᱮ ᱦᱚᱸ ᱟᱵᱚᱨᱮᱱ ᱡᱟᱦᱟᱸ ᱢᱟᱦᱟᱱ ᱡᱟᱦᱟᱸ ᱥᱟᱹᱦᱤᱫ ᱮᱱᱟ ᱠᱚ, ᱩᱱᱠᱩ ᱦᱚᱸ ᱪᱷᱤᱱᱟᱹ ᱠᱟᱛᱮ ᱜᱮ ᱟᱠᱚ ᱦᱚᱠ ᱠᱚ ᱠᱷᱚᱡᱽ ᱞᱮᱫᱟ, ᱡᱮᱞᱮᱠᱟ CNT ᱠᱟᱹᱱᱩᱱ, SPT ᱠᱟᱹᱱᱩᱱ, ᱥᱟᱶᱛᱮ ᱟᱨᱦᱚᱸ ᱟᱹᱰᱤᱜᱟᱱ ᱠᱟᱹᱱᱩᱱ ᱵᱮᱱᱟᱣ ᱟᱠᱟᱱᱟ, ᱡᱮᱭᱥᱮ ᱵᱚᱱ ᱚᱫᱷᱤᱠᱟᱨ ᱚᱫᱷᱤᱱᱤᱭᱚᱢ 2006, ᱥᱟᱶᱛᱮ ᱯᱮᱥᱟ ᱠᱟᱹᱱᱩᱱ ᱥᱮ ᱟᱭᱢᱟ ᱞᱮᱠᱟᱱ ᱠᱟᱹᱱᱩᱱ ᱵᱮᱱᱟᱣ ᱟᱠᱟᱱᱟ᱾ ᱮᱱᱠᱷᱟᱱ ᱱᱤᱛᱚᱜ ᱚᱱᱟ ᱥᱟᱹᱠᱛᱤ ᱛᱮ ᱟᱵᱚᱣᱟᱜ ᱫᱤᱥᱚᱢ ᱨᱮ ᱵᱟᱝ ᱞᱟᱹᱜᱩᱜ ᱠᱟᱱᱟ᱾ ᱮᱱᱠᱷᱟᱱ ᱚᱱᱟ ᱞᱟᱹᱜᱩᱜ ᱢᱟ᱾